60-40 ᱚᱠᱟ ᱱᱤᱭᱳᱡᱚᱱ ᱱᱤᱛᱤ ᱦᱮᱢᱚᱱᱛ ᱥᱚᱨᱠᱟᱨᱮ ᱯᱟᱥ ᱮᱫ ᱠᱟᱱᱟ, ᱚᱱᱟ ᱵᱤᱨᱩᱫᱷ ᱛᱮ ᱱᱤᱛᱚᱜ ᱦᱚᱸᱜᱼᱚᱭ ᱢᱟᱨᱥᱟᱞ ᱡᱩᱞᱩᱥ ᱫᱩᱢᱠᱟ ᱨᱮᱭᱟᱜ ᱯᱚᱠᱷᱨᱟ ᱪᱚᱠ ᱠᱷᱚᱱ ᱵᱤᱨ ᱠᱩᱸᱣᱟᱨ ᱥᱤᱝ ᱪᱚᱠ ᱦᱟᱹᱵᱤᱡ ᱛᱮᱦᱮᱧ 31 ᱢᱟᱨᱪ 2023 ᱢᱟᱨᱥᱟᱞ ᱡᱩᱞᱩᱥ ᱠᱚ ᱡᱩᱞᱩᱥ ᱠᱮᱫᱟ᱾ ᱟᱨ ᱜᱟᱯᱟ ᱫᱚ 1 ᱮᱯᱨᱤᱞ 2023 ᱥᱟᱱᱛᱟᱞ ᱯᱟᱨᱜᱟᱱᱟ ᱵᱚᱱᱫ ᱦᱩᱭᱩᱜᱼᱟ᱾ ᱟᱨ ᱚᱱᱟ ᱞᱟᱹᱜᱤᱫ ᱠᱚ ᱞᱟᱹᱭ ᱥᱚᱫᱚᱨ ᱠᱮᱫᱟ᱾ ᱟᱨ ᱱᱚᱣᱟ ᱨᱮ ᱡᱟᱹᱥᱛᱤ ᱥᱮ ᱡᱟᱹᱥᱛᱤ ᱦᱚᱲ ᱥᱮᱞᱮᱫᱚᱜ ᱞᱟᱹᱜᱤᱫ ᱠᱚ ᱱᱮᱦᱚᱨ ᱠᱟᱫᱟ᱾ ᱚᱱᱟ ᱤᱭᱟᱹᱛᱮ ᱛᱤᱱᱟᱹᱜ ᱯᱮ ᱧᱮᱞᱮᱫ ᱠᱟᱱ ᱱᱚᱣᱟ ᱵᱷᱤᱰᱤᱭᱳ, ᱵᱚᱞᱮ ᱡᱟᱹᱥᱛᱤ ᱠᱷᱚᱱ ᱡᱟᱹᱥᱛᱤ ᱱᱚᱣᱟ ᱜᱟᱯᱟᱣᱟᱜ ᱵᱚᱱᱫ ᱨᱮ ᱥᱮᱞᱮᱫᱚᱜ ᱛᱟᱵᱚᱱ ᱯᱮ᱾ ᱱᱚᱣᱟ 60-40 ᱱᱤᱭᱳᱡᱚᱱ ᱱᱤᱛᱤ ᱨᱮᱫᱚ ᱱᱚᱰᱮᱱ ᱠᱚ ᱦᱚᱲ ᱱᱚᱠᱨᱤ ᱪᱟᱹᱠᱨᱤ ᱠᱚ ᱨᱮᱡ ᱠᱚᱣᱟ ᱟᱨ ᱵᱟᱦᱨᱮ ᱨᱮᱱ ᱦᱚᱲ ᱠᱚ ᱦᱤᱡᱩᱜᱼᱟ᱾ ᱚᱱᱟ ᱤᱭᱟᱹᱛᱮ ᱱᱚᱣᱟ ᱫᱚᱠᱚ ᱵᱤᱨᱩᱫᱷᱮᱫ ᱠᱟᱱᱟ᱾ ᱪᱮᱫᱟᱜ ᱡᱮ ᱱᱚᱰᱮ 40% ᱵᱟᱦᱨᱮ ᱨᱮᱱ, ᱵᱷᱟᱨᱚᱛ ᱨᱮᱱ ᱡᱟᱦᱟᱸ ᱠᱚᱱᱟ ᱨᱮᱱ ᱠᱟᱱ ᱜᱮ, ᱩᱱᱠᱩ ᱱᱚᱰᱮ ᱦᱮᱢᱚᱱᱛ ᱥᱚᱨᱮᱱᱮ ᱱᱮᱣᱛᱟ ᱟᱹᱜᱩᱭᱮᱫ ᱠᱚᱣᱟ᱾ ᱢᱮᱱᱠᱷᱟᱱ ᱱᱚᱣᱟ ᱵᱤᱨᱩᱫᱷ ᱛᱮᱜᱮ ᱱᱚᱰᱮ ᱜᱟᱯᱟ ᱫᱚ ᱥᱟᱱᱛᱟᱞ ᱯᱟᱨᱜᱟᱱᱟ ᱵᱚᱱᱫ ᱠᱚ ᱦᱚᱦᱚ ᱟᱠᱟᱫᱟ᱾ और तमाम युवा साथी और तमाम दुकानदारों, तमाम वालों, तमाम हमारे बुजुर्गों से, तमाम गाड़ी वालों से, तमाम हमारे व्यवसायियों से हम लोग रिक्वेस्ट करते हैं कि कल झारखंडी हितों के लिए, झारखंडी युवा हितों के लिए कम से कम संताल परगना